ᱟᱢ ᱪᱷᱟᱹᱛᱤᱠ ᱫᱷᱚᱨᱢᱚᱢ ᱦᱟᱛᱟᱣ ᱠᱟᱜᱼᱟ ᱡᱩᱫᱤ ᱠᱷᱨᱤᱥᱴᱟᱱ ᱫᱷᱚᱨᱢᱚ᱾ ᱡᱤᱥᱩ ᱢᱟᱨᱟᱝ ᱜᱟᱛᱮ ᱠᱚ, ᱤᱧ ᱜᱮ ᱤᱞᱩᱯᱮᱱ ᱦᱮᱢᱵᱨᱚᱢ ᱟᱨ ᱟᱯᱮ ᱯᱮ ᱧᱮᱞ ᱮᱫᱟ ᱰᱤᱡᱮ ᱯᱷᱚᱨ ᱡᱤᱥᱟᱥ ᱪᱮᱱᱮᱞ᱾ ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱣ ᱞᱮᱠᱟ ᱜᱮ ᱛᱮᱦᱮᱧ ᱢᱤᱫᱴᱮᱡ ᱵᱷᱤᱰᱤᱭᱳᱧ ᱟᱹᱜᱩ ᱟᱠᱟᱫᱟ᱾ ᱟᱨ ᱱᱚᱣᱟ ᱵᱷᱤᱰᱤᱭᱳ ᱨᱮᱵᱚᱱ ᱜᱟᱞᱢᱟᱨᱟᱣᱟ, ᱱᱩᱭ ᱵᱚᱭᱦᱟ ᱯᱮ ᱧᱮᱞᱮ ᱠᱟᱱᱟ, ᱱᱩᱭ ᱜᱮ ᱟᱵᱚ ᱤᱥᱟᱹᱭ ᱦᱚᱲ ᱵᱟᱵᱚᱛ ᱨᱮ ᱪᱮᱫ ᱮ ᱢᱮᱱ ᱟᱠᱟᱫᱟ, ᱟᱫᱚ ᱚᱱᱟ ᱜᱮ ᱛᱮᱦᱮᱧ ᱵᱚᱱ ᱜᱟᱞᱢᱟᱨᱟᱣᱟ᱾ ᱫᱮᱞᱟ ᱟᱫᱚ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱢ ᱫᱚ ᱪᱮᱫ ᱦᱟᱹᱥᱩᱭᱮᱫ ᱢᱮᱭᱟ? ᱟᱢ ᱫᱚ ᱪᱮᱫ ᱦᱟᱹᱥᱩᱭᱮᱫ ᱢᱮᱭᱟ? ᱤᱧ ᱫᱚ ᱪᱮᱫ ᱵᱟᱝ ᱦᱟᱹᱥᱩᱧᱟ ᱭᱟ, ᱟᱨ ᱪᱮᱫᱟᱜ ᱵᱟᱝ ᱦᱟᱹᱥᱩᱧᱟ ᱭᱟ? ᱤᱧ ᱦᱟᱹᱥᱩ ᱦᱚᱪᱚ ᱞᱮᱠᱟ ᱥᱮ ᱟᱞᱮ ᱦᱟᱹᱥᱩ ᱦᱚᱪᱚ ᱞᱮᱠᱟᱢ ᱨᱚᱲᱟ, ᱟᱞᱮ ᱦᱟᱹᱥᱩ ᱦᱚᱪᱚ ᱞᱮᱠᱟᱢ ᱠᱟᱹᱢᱤᱭᱟ, ᱛᱚ ᱟᱞᱮ ᱫᱚ ᱵᱟᱝ ᱦᱟᱹᱥᱩ ᱞᱮᱭᱟ ᱭᱟ? ᱪᱤᱠᱟᱹᱭᱟ? ᱟᱞᱮ ᱫᱚ ᱜᱟᱭᱜᱟᱢ ᱞᱮᱠᱟ ᱞᱮ ᱟᱹᱭᱠᱟᱹᱣᱟ ᱥᱮ ᱪᱮᱫ ᱞᱮᱠᱟ? ᱟᱢ ᱟᱢᱟᱜ ᱥᱚᱝᱜᱚᱴᱷᱚᱱ ᱛᱟᱞᱟᱛᱮ ᱦᱚᱲᱮᱢ ᱡᱩᱢᱤᱫ ᱠᱚᱣᱟ ᱥᱮ ᱦᱚᱲᱮᱢ ᱡᱤᱛᱠᱟᱹᱨ ᱠᱚᱣᱟ, ᱟᱫᱚ ᱡᱤᱛᱠᱟᱹᱨ ᱠᱚᱢᱮ ᱭᱟ᱾ ᱟᱫᱚ ᱟᱢᱮᱢ ᱡᱩᱢᱤᱫ ᱠᱚ ᱠᱷᱟᱡ, ᱟᱢᱮᱢ ᱡᱤᱛᱠᱟᱹᱨ ᱠᱚ ᱠᱷᱟᱡ, ᱤᱥᱟᱹᱭ ᱦᱚᱲ ᱠᱚ ᱵᱤᱨᱩᱫᱷ ᱠᱚ ᱦᱩᱭᱩᱜ ᱭᱟ? ᱥᱮ ᱩᱱᱠᱩᱣᱟᱜ ᱫᱷᱚᱨᱚᱢ ᱵᱤᱨᱩᱫᱷ ᱦᱩᱭᱩᱜᱼᱟ? ᱱᱚᱣᱟ ᱫᱚ ᱪᱮᱫ ᱯᱟᱴ ᱮᱢ ᱯᱟᱲᱦᱟᱣᱤᱧ ᱠᱟᱱᱟ ᱭᱟ ᱟᱢ? ᱤᱥᱟᱹᱭ ᱦᱚᱲ ᱵᱤᱨᱩᱫᱷ ᱟᱱᱟᱜ ᱜᱮ ᱟᱢᱨᱮᱱ ᱦᱚᱲ ᱫᱚᱠᱚ ᱡᱤᱛᱠᱟᱹᱨᱚᱜᱼᱟ? ᱟᱢᱨᱮᱱ ᱦᱚᱲ ᱫᱚᱠᱚ ᱡᱩᱢᱤᱫᱚᱜᱼᱟ? ᱤᱱᱟᱹᱜ ᱫᱚ ᱪᱤᱠᱟᱛᱮᱢ ᱞᱮᱞᱦᱟᱣ ᱠᱟᱱᱟ ᱭᱟ ᱟᱢ ᱫᱚ ᱭᱟ? ᱞᱮᱞᱦᱟ ᱟᱨ ᱵᱮᱵᱩᱡᱽ ᱫᱚ ᱟᱢ ᱴᱷᱮᱱ ᱜᱮ ᱢᱩᱪᱟᱹᱫ ᱠᱟᱱᱟ ᱥᱮ ᱪᱮᱫ? ᱚᱱᱟᱛᱮ ᱤᱥᱟᱹᱭ ᱦᱚᱲ ᱵᱤᱨᱩᱫᱷ ᱠᱟᱛᱮ ᱜᱮ ᱟᱢᱨᱮᱱ ᱦᱚᱲ ᱫᱚᱠᱚ ᱡᱩᱢᱤᱫᱚᱜᱼᱟ ᱟᱨ ᱠᱚ ᱡᱤᱛᱠᱟᱹᱨᱚᱜᱼᱟ᱾ ᱟᱜᱟᱨ ᱤᱱᱟᱹᱜ ᱜᱮ ᱡᱩᱫᱤ ᱟᱢᱟᱜ ᱠᱷᱨᱤᱥᱴᱟᱱ ᱫᱷᱚᱨᱢᱚ ᱨᱮᱱᱟᱜ ᱡᱩᱫᱤ ᱟᱢᱟᱜ ᱫᱟᱭᱟ ᱫᱩᱞᱟᱹᱲ ᱢᱮᱱᱟᱜ ᱛᱟᱢᱟ, ᱛᱤᱦᱤᱧ ᱦᱤᱱᱫᱩ ᱫᱷᱚᱨᱢᱚ ᱨᱮ ᱱᱚᱜᱼᱚᱭ ᱧᱮᱞ ᱢᱮ ᱵᱷᱤᱰᱤᱭᱳ, ᱟᱨ ᱱᱩᱠᱩ ᱛᱤᱦᱤᱧ ᱡᱚᱭ ᱥᱨᱤᱨᱟᱢ, ᱡᱚᱭ ᱥᱨᱤᱨᱟᱢ ᱠᱚ ᱠᱟᱹᱢᱟᱹᱜ ᱠᱟᱱ᱾ ᱤᱧᱟᱹᱜ ᱫᱟᱭᱟ ᱫᱩᱞᱟᱹᱲ ᱢᱮᱱᱟᱜ ᱛᱤᱧᱟᱹ ᱥᱮ ᱵᱟᱹᱱᱩᱜ ᱛᱤᱧᱟᱹ, ᱚᱱᱟ ᱫᱚ ᱟᱢ ᱫᱚ ᱵᱟᱝ ᱧᱮᱞ ᱦᱩᱭᱩᱜ ᱛᱟᱢᱟ ᱭᱟ, ᱵᱩᱡᱷᱟᱹᱣ? ᱟᱨ ᱚᱱᱟ ᱧᱮᱞ ᱫᱚ ᱟᱞᱚᱢ ᱠᱩᱨᱩᱢᱩᱴᱩᱭᱟ ᱟᱢ ᱫᱚ᱾ ᱟᱢ ᱚᱠᱟᱢ ᱢᱮᱱᱮᱫ ᱠᱟᱱ, ᱩᱱᱠᱩ ᱟᱞᱮ ᱤᱥᱟᱹᱭ ᱦᱚᱲᱟᱜ ᱜᱤᱨᱡᱟᱹ ᱨᱮ ᱫᱮᱡ ᱠᱟᱛᱮ ᱡᱚᱭ ᱥᱨᱤᱨᱟᱢ ᱠᱚ ᱢᱮᱱᱫᱟ ᱥᱮ ᱪᱮᱫ ᱠᱚ ᱪᱮᱠᱟᱭᱫᱟ, ᱚᱱᱟ ᱞᱟᱹᱜᱤᱫ ᱛᱮᱫᱚ ᱟᱞᱮᱨᱮᱱ ᱵᱚᱭᱦᱟ ᱠᱚ ᱢᱮᱱᱟᱜ ᱠᱚᱣᱟ ᱭᱟ, ᱩᱱᱠᱩ ᱵᱷᱤᱰᱤᱭᱳ ᱠᱚ ᱵᱮᱱᱟᱣ ᱫᱟ᱾ ᱦᱟᱡᱟᱨ ᱦᱟᱡᱟᱨ ᱵᱷᱤᱰᱤᱭᱳ, ᱨᱤᱯᱞᱟᱭ ᱵᱷᱤᱰᱤᱭᱳ ᱠᱚ ᱵᱮᱱᱟᱣ ᱠᱟᱫᱟ ᱩᱱᱠᱩ᱾ ᱤᱭᱩᱴᱩᱵᱽ ᱨᱮ ᱧᱮᱞ ᱢᱮ, ᱟᱨᱮᱢ ᱵᱟᱰᱟᱭ ᱜᱮᱭᱟ ᱩᱱᱠᱩ ᱫᱚ ᱮᱴᱟᱜ ᱯᱟᱹᱨᱥᱤ ᱦᱚᱲ ᱠᱟᱱᱟ ᱠᱚ᱾ ᱟᱨᱮᱢ ᱵᱟᱰᱟᱭ ᱜᱮᱭᱟ ᱡᱚᱛᱚ ᱦᱚᱲ ᱫᱚ ᱡᱚᱛᱚ ᱯᱟᱹᱨᱥᱤ ᱛᱮᱫᱚ ᱯᱮᱨᱮᱡ ᱯᱩᱨᱩᱱ ᱫᱚ ᱵᱟᱹᱱᱩᱜ ᱢᱮᱭᱟ᱾ ᱚᱱᱟᱛᱮ ᱟᱞᱮᱨᱮᱱ ᱵᱚᱭᱦᱟ ᱚᱠᱚᱭ ᱠᱚ ᱦᱤᱱᱫᱤ ᱛᱮᱠᱚ ᱨᱚᱲᱮᱫ ᱠᱟᱱ, ᱩᱱᱠᱩ ᱫᱚ ᱦᱤᱱᱫᱤ ᱨᱤᱯᱞᱟᱭ ᱠᱚ ᱮᱢ ᱮᱫᱟ, ᱢᱮᱱᱠᱷᱟᱱ ᱤᱧ ᱫᱚ ᱥᱟᱱᱛᱟᱞ ᱠᱟᱹᱱᱟᱹᱧ ᱟᱨ ᱥᱟᱱᱛᱟᱞ ᱛᱮ ᱨᱤᱯᱞᱟᱭ ᱤᱧ ᱮᱢ ᱮᱫᱟ᱾ ᱱᱚᱣᱟ ᱫᱚ ᱟᱢᱟᱜ ᱵᱚᱦᱚᱜ ᱨᱮᱫᱚ ᱵᱟᱝ ᱵᱚᱞᱚᱜ ᱠᱟᱱᱟ ᱭᱟ᱾ ᱩᱱᱠᱩ ᱫᱚᱢ ᱵᱚᱛᱚᱨ ᱠᱚ ᱠᱟᱱᱟ, ᱩᱱᱠᱩ ᱫᱚ ᱮᱴᱟᱜ ᱡᱟᱹᱛ ᱠᱟᱱᱟ ᱠᱚ, ᱚᱱᱟᱛᱮᱢ ᱵᱚᱛᱚᱨ ᱠᱚ ᱠᱟᱱᱟ? ᱮᱭᱟ, ᱩᱱᱤ ᱫᱚ ᱡᱟᱦᱟᱱ ᱡᱟᱹᱛ ᱠᱟᱱ ᱜᱮ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱟᱞᱮ ᱠᱚᱨᱮᱱ ᱵᱚᱭᱦᱟ ᱢᱮᱱᱟᱜ ᱠᱚᱣᱟ, ᱩᱱᱠᱩ ᱦᱤᱱᱫᱤ ᱛᱮ ᱨᱤᱯᱞᱟᱭ ᱵᱷᱤᱰᱤᱭᱳ ᱠᱚ ᱵᱮᱱᱟᱣ ᱮᱫᱟ᱾ ᱟᱨ ᱚᱠᱚᱭᱮᱢ ᱢᱮᱛᱟᱭ ᱠᱟᱱᱟ ᱭᱟ ᱵᱚᱛᱚᱨᱚᱜ ᱫᱚ? ᱤᱧ ᱰᱤᱡᱮ ᱯᱷᱚᱨ ᱡᱤᱥᱟᱥ, ᱤᱧ ᱤᱞᱩᱯᱮᱱ ᱦᱮᱢᱵᱨᱚᱢ, ᱤᱧ ᱵᱚᱛᱚᱨᱚᱜᱼᱟ? ᱱᱚᱣᱟ ᱫᱚ ᱦᱤᱲᱤᱧ ᱠᱟᱜ ᱢᱮᱭᱟ᱾ ᱤᱧ ᱞᱮᱠᱟᱱ ᱦᱚᱲ ᱫᱚ ᱱᱤᱛ ᱦᱟᱹᱵᱤᱡ ᱦᱚᱸ ᱱᱚᱣᱟ ᱫᱷᱟᱹᱨᱛᱤ ᱨᱮᱫᱚ ᱵᱟᱠᱚ ᱡᱟᱱᱟᱢ ᱟᱠᱟᱱᱟ ᱭᱟ, ᱵᱩᱡᱷᱟᱹᱣ? ᱟᱨ ᱤᱧ ᱞᱮᱠᱟᱱ ᱦᱚᱲ ᱫᱚ, ᱵᱩᱡᱷᱟᱹᱣ, ᱱᱚᱣᱟ ᱫᱤᱞ ᱥᱟᱞᱟᱜ ᱤᱧ ᱢᱮᱱ ᱮᱫᱟ ᱭᱟ, ᱤᱧ ᱞᱮᱠᱟᱱ ᱦᱚᱲ ᱫᱚ ᱱᱚᱣᱟ ᱫᱷᱟᱹᱨᱛᱤ ᱨᱮᱫᱚ ᱵᱟᱹᱱᱩᱜ ᱠᱚᱣᱟ ᱭᱟ᱾ ᱮᱠᱮᱱ ᱡᱟᱹᱱᱤᱡ ᱮᱥᱠᱟᱨ ᱤᱧ ᱜᱮ ᱢᱤᱱᱟᱹᱧᱟ᱾ ᱥᱟᱞᱠᱷᱟᱱ ᱢᱩᱨᱢᱩ ᱛᱤᱱᱨᱮ ᱟᱞᱮ ᱤᱥᱟᱹᱭ ᱵᱤᱨᱩᱫᱽ ᱨᱮ ᱵᱷᱤᱰᱤᱭᱳᱭ ᱵᱮᱱᱟᱣ ᱠᱮᱫᱟ, ᱯᱟᱹᱦᱤᱞ ᱟᱨ ᱢᱟᱲᱟᱝ ᱤᱧ ᱜᱮ ᱨᱤᱯᱞᱟᱭ ᱵᱷᱤᱰᱤᱭᱳᱧ ᱵᱮᱱᱟᱣ ᱠᱟᱫᱟ ᱭᱟ᱾ ᱛᱚᱵᱮ ᱵᱩᱡᱷᱟᱹᱣ ᱢᱮᱭᱟ ᱤᱧᱟᱹᱜ ᱠᱚᱲᱟᱢ ᱨᱮ ᱛᱤᱱᱟᱹᱜ ᱜᱟᱱ ᱫᱤᱞ ᱢᱮᱱᱟᱜᱼᱟ ᱭᱟ᱾ ᱵᱩᱡᱷᱟᱹᱣ ᱠᱟᱜ ᱢᱮ ᱱᱚᱣᱟ ᱫᱚ, ᱱᱩᱭ ᱰᱤᱡᱮ ᱫᱚ ᱵᱟᱭ ᱯᱟᱹᱪᱷᱞᱟᱹᱜ ᱭᱟ, ᱵᱟᱭ ᱵᱚᱛᱚᱨᱚᱜᱼᱟ᱾ ᱵᱩᱡᱷᱟᱹᱣ? ᱟᱨ ᱱᱩᱠᱩ ᱫᱚᱠᱚ ᱥᱟᱱᱛᱟᱞ ᱠᱟᱱᱟ ᱛᱷᱚᱨ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱫᱚ, ᱱᱩᱠᱩ ᱫᱚ ᱪᱮᱫ ᱮᱢ ᱵᱚᱛᱚᱨᱮᱭᱟ ᱵᱟᱝ? ᱚᱱᱟᱛᱮ ᱱᱩᱠᱩ ᱠᱷᱤᱞᱟᱯ ᱨᱮ ᱵᱷᱤᱰᱤᱭᱳᱢ ᱵᱮᱱᱟᱣᱮᱫ ᱠᱟᱱᱟ᱾ ᱚᱱᱟ ᱠᱟᱛᱷᱟ ᱫᱚ ᱵᱟᱝ ᱠᱟᱱᱟ ᱭᱟ, ᱡᱟᱦᱟᱸᱭ ᱜᱮ ᱡᱚᱛᱚ ᱯᱟᱹᱨᱥᱤ ᱡᱩᱫᱤ ᱵᱟᱰᱟᱭᱟ, ᱩᱱᱤ ᱫᱚ ᱡᱚᱛᱚ ᱯᱟᱹᱨᱥᱤ ᱛᱮᱜᱮ ᱵᱷᱤᱰᱤᱭᱳᱭ ᱵᱮᱱᱟᱣ ᱫᱟᱲᱮᱭᱟᱜᱼᱟ᱾ ᱢᱮᱱᱠᱷᱟᱱ ᱡᱚᱛᱚ ᱦᱚᱲ ᱫᱚ ᱡᱚᱛᱚ ᱯᱟᱹᱨᱥᱤ ᱵᱟᱠᱚ ᱵᱟᱰᱟᱭᱟ, ᱚᱱᱟ ᱛᱷᱚᱨ ᱵᱩᱡᱷᱟᱹᱣ ᱢᱮᱭᱟ᱾ ᱞᱩᱲᱭᱩᱫ ᱵᱮᱰᱚ ᱵᱚᱵᱮ ᱵᱷᱩᱭᱟᱹ, ᱤᱱᱟᱹᱜ ᱞᱩᱲᱭᱩᱫ ᱦᱚᱲ ᱠᱟᱱᱟᱢ ᱭᱟ ᱟᱢ, ᱟᱜᱟᱨ ᱫᱚᱢ ᱢᱮᱱᱟᱜ ᱛᱟᱢᱟ᱾ ᱤᱧ ᱫᱚ ᱵᱟᱹᱧ ᱞᱩᱲᱭᱩᱫᱼᱟ, ᱤᱧ ᱫᱚ ᱵᱟᱹᱧ ᱵᱚᱵᱮᱭᱟ, ᱟᱨ ᱤᱧ ᱫᱚ ᱞᱮᱞᱦᱟ ᱦᱚᱧ ᱵᱟᱝ ᱠᱟᱱᱟ, ᱵᱩᱡᱷᱟᱹᱣ? ᱢᱤᱫ ᱢᱟᱛᱨᱚ ᱞᱮᱞᱦᱟ, ᱵᱚᱵᱮ ᱟᱨ ᱩᱨᱞᱩ ᱫᱚᱢ ᱟᱢ ᱠᱟᱱ ᱜᱮᱭᱟ᱾ ᱟᱢ ᱠᱟᱱ ᱜᱮᱭᱟᱢ ᱭᱟ, ᱵᱩᱡᱷᱟᱹᱣ? ᱟᱢ ᱠᱟᱱ ᱜᱮᱭᱟᱢ᱾ ᱵᱮᱵᱩᱡᱽ ᱦᱚᱲ ᱫᱚ ᱱᱚᱣᱟ ᱫᱷᱟᱹᱨᱛᱤ ᱨᱮᱫᱚ ᱵᱟᱹᱱᱩᱜ ᱠᱚᱣᱟ᱾ ᱢᱮᱱᱟᱜ ᱢᱮᱠᱷᱟᱱ ᱫᱚ ᱮᱠᱮᱱ ᱮᱥᱠᱟᱨ ᱟᱢ ᱜᱮ ᱢᱮᱱᱟᱢᱟ, ᱵᱮᱵᱩᱡᱽ ᱦᱚᱲ ᱫᱚ᱾ ᱟᱢ ᱥᱟᱹᱨᱤᱱᱟᱜ ᱜᱮᱢ ᱫᱷᱚᱨᱢᱚᱢ ᱦᱟᱛᱟᱣ ᱠᱟᱜᱼᱟ ᱡᱩᱫᱤ ᱠᱷᱨᱤᱥᱴᱟᱱ ᱫᱷᱚᱨᱢᱚ᱾ ᱤᱧᱤᱧ ᱤᱥᱟᱹᱭ ᱠᱟᱱᱟ, ᱤᱧᱤᱧ ᱠᱷᱨᱤᱥᱴᱟᱱ ᱠᱟᱱᱟ, ᱤᱧ ᱵᱟᱹᱧ ᱵᱟᱰᱟᱭ ᱠᱷᱟᱡ ᱫᱚ ᱚᱠᱚᱭᱮ ᱵᱟᱰᱟᱭᱟ? ᱟᱢᱮᱢ ᱵᱟᱰᱟᱭᱟ? ᱟᱢ ᱢᱮᱱ ᱟᱱᱮᱡ ᱜᱮ ᱵᱚᱞᱮ ᱤᱧ ᱫᱚᱧ ᱠᱷᱨᱤᱥᱴᱟᱱ ᱠᱟᱱᱟ᱾ ᱟᱨᱮ, ᱤᱧ ᱚᱠᱚᱭ ᱠᱟᱱᱟ, ᱪᱮᱫ ᱫᱷᱚᱨᱚᱢᱤᱧ ᱢᱟᱱᱟᱣᱫᱟ, ᱚᱱᱟ ᱫᱚ ᱤᱧ ᱵᱟᱰᱟᱭᱟ, ᱵᱩᱡᱷᱟᱹᱣ? ᱤᱧ ᱵᱟᱰᱟᱭᱟ, ᱤᱧ᱾ ᱮᱴᱟᱜ ᱡᱟᱹᱛ ᱡᱮ ᱟᱢᱟᱜ ᱜᱟᱹᱨᱡᱟᱹ ᱨᱮᱠᱚ ᱨᱚᱲᱮᱫ ᱠᱟᱱ, ᱟᱢᱟᱜ ᱜᱟᱹᱨᱡᱟᱹ ᱵᱟᱵᱚᱫ ᱨᱮᱠᱚ ᱨᱚᱲᱮᱫ ᱠᱟᱱ, ᱥᱮ ᱜᱟᱹᱨᱡᱟᱹ ᱨᱮᱠᱚ ᱚᱯᱚᱢᱟᱱᱮᱫ ᱠᱟᱱ, ᱱᱚᱣᱟ ᱵᱟᱵᱚᱫ ᱨᱮᱫᱚ ᱟᱢ ᱵᱟᱢ ᱨᱚᱲ ᱜᱮᱭᱟ᱾ ᱠᱟᱨᱚᱱ ᱪᱮᱫᱟᱜ? ᱮᱭᱟ, ᱚᱱᱟ ᱛᱮᱢᱟ ᱦᱮᱱᱟᱱᱤᱧ ᱢᱮᱱ ᱠᱮᱫ ᱭᱟ, ᱡᱚᱛᱚ ᱦᱚᱲ ᱫᱚ ᱡᱚᱛᱚ ᱯᱟᱹᱨᱥᱤ ᱫᱚ ᱵᱟᱢ ᱵᱟᱰᱟᱭᱟ᱾ ᱟᱫᱚ ᱱᱚᱰᱮ ᱵᱩᱡᱷᱟᱹᱣ ᱨᱮᱭᱟᱜ ᱠᱩᱨᱩᱢᱩᱴᱩᱭ ᱢᱮᱭᱟ᱾ ᱩᱱᱟᱹᱜ ᱵᱮᱵᱩᱡᱽ ᱞᱮᱠᱟ ᱟᱨ ᱵᱷᱟᱞᱩ ᱥᱮᱛᱟ ᱞᱮᱠᱟ ᱫᱚ ᱪᱮᱫ ᱮᱢ ᱵᱷᱩᱜ ᱫᱟᱭᱟ ᱟᱢ? ᱟᱢᱮᱢ ᱫᱤᱥᱟᱹᱭᱮᱫ ᱜᱮᱭᱟ, ᱢᱤᱫ ᱫᱷᱟᱣ ᱤᱝᱨᱮᱡᱤ ᱛᱮᱧ ᱢᱮᱥᱮᱡᱟᱜ ᱢᱮ ᱛᱟᱦᱮᱱ ᱜᱮᱭᱟ, ᱟᱢᱟᱜ ᱤᱝᱨᱮᱡᱤ ᱵᱟᱢ ᱵᱟᱰᱟᱭ, ᱛᱚ ᱪᱮᱫ ᱮᱢ ᱢᱮᱱ ᱠᱮᱫᱟ? ᱥᱟᱱᱛᱟᱞ ᱠᱟᱱᱟᱢ, ᱥᱟᱱᱛᱟᱞ ᱛᱮ ᱢᱮᱥᱮᱡᱽ ᱢᱮ᱾ ᱪᱮᱫᱟᱜ ᱤᱝᱨᱮᱡᱤ ᱤᱧ ᱵᱟᱰᱟᱭᱟ, ᱟᱢ ᱫᱚ ᱵᱟᱢ ᱵᱟᱰᱟᱭ ᱠᱟᱱᱟ? ᱛᱚ ᱱᱚᱣᱟ ᱵᱩᱡᱷᱟᱹᱣ ᱢᱮᱭᱟ, ᱡᱚᱛᱚ ᱦᱚᱲ ᱫᱚ ᱡᱚᱛᱚ ᱯᱟᱹᱨᱥᱤ ᱫᱚ ᱵᱟᱢ ᱵᱟᱰᱟᱭᱟ ᱟᱨ ᱵᱟᱢ ᱨᱚᱲ ᱫᱟᱲᱮᱭᱟᱜᱼᱟ᱾ ᱟᱢᱟᱜ ᱤᱭᱩᱴᱩᱵᱽ ᱫᱚ 5000 ᱥᱟᱵᱥᱠᱨᱟᱭᱵᱟᱨ ᱡᱟᱦᱟᱸ ᱢᱮᱱᱟᱜ ᱠᱚᱣᱟ, ᱱᱩᱠᱩ ᱫᱚ ᱚᱠᱚᱨ ᱚᱱᱟ ᱫᱚᱢ ᱫᱮᱠᱷᱟᱣ ᱟᱠᱚ ᱠᱟᱱᱟ? ᱤᱧ ᱨᱮᱱ ᱥᱟᱵᱥᱠᱨᱟᱭᱵᱟᱨ ᱢᱮᱱᱟᱜ ᱠᱚᱣᱟ, ᱛᱤᱱᱟᱹᱜ ᱢᱮᱱᱟᱜ ᱠᱚᱣᱟ ᱵᱟᱹᱱᱩᱜ ᱠᱚᱣᱟ, ᱩᱱᱠᱩ ᱪᱮᱫ ᱤᱧ ᱩᱫᱩᱜ ᱟᱠᱚᱣᱟ, ᱚᱱᱟ ᱫᱚ ᱪᱮᱫ ᱭᱟ ᱟᱢ ᱴᱷᱮᱱ ᱠᱷᱚᱱᱤᱧ ᱪᱮᱫ ᱡᱚᱝᱟᱜᱼᱟ? ᱥᱮ ᱟᱢ ᱠᱩᱞᱤ ᱵᱩᱡᱷᱟᱹᱣ ᱠᱟᱛᱮ ᱤᱧᱤᱧ ᱩᱫᱩᱜ ᱟᱠᱚᱣᱟ? ᱪᱮᱫ ᱫᱚᱨᱠᱟᱨ ᱯᱟᱲᱟᱣ ᱠᱟᱣᱫᱤᱧᱟᱹ ᱭᱟ? ᱤᱧᱟᱹᱜ ᱠᱩᱥᱤ, ᱤᱧ ᱚᱠᱟᱴᱟᱜ ᱤᱧ ᱩᱫᱩᱜ ᱟᱠᱚᱣᱟ, ᱤᱧ ᱵᱟᱰᱟᱭᱟ ᱚᱱᱟ ᱫᱚ᱾ ᱤᱧ ᱨᱮᱱ ᱥᱟᱵᱥᱠᱨᱟᱭᱵᱟᱨ ᱠᱟᱱᱟ ᱠᱚ, ᱵᱩᱡᱷᱟᱹᱣ? ᱟᱨ ᱚᱱᱠᱟ ᱡᱩᱫᱤ ᱩᱱᱠᱩ ᱟᱸᱡᱚᱢ ᱥᱟᱱᱟ ᱠᱚᱣᱟ ᱥᱮ ᱧᱮᱧᱮᱞ ᱥᱟᱱᱟ ᱠᱚᱣᱟ, ᱤᱧ ᱠᱚᱢᱮᱱᱴᱥ ᱵᱚᱠᱥ ᱨᱮᱠᱚ ᱞᱟᱹᱭ ᱟᱹᱧᱟᱹ, ᱵᱩᱡᱷᱟᱹᱣ? ᱡᱮ ᱱᱚᱣᱟ ᱥᱮ ᱦᱟᱱᱟ ᱧᱮᱞ ᱥᱟᱱᱟᱭᱮᱫ ᱞᱮᱭᱟ ᱥᱮ ᱟᱸᱡᱚᱢ ᱥᱟᱱᱟᱭᱮᱫ ᱞᱮᱭᱟ, ᱟᱨ ᱚᱱᱠᱟ ᱠᱚᱱᱴᱮᱱᱴ ᱜᱮ ᱤᱧ ᱵᱮᱱᱟᱣᱟ᱾ ᱢᱮᱱᱠᱷᱟᱱ ᱟᱢᱟᱜ ᱠᱟᱛᱷᱟ ᱛᱮᱫᱚ ᱪᱮᱫ ᱭᱟ? ᱟᱢ ᱫᱚᱢ ᱚᱠᱚᱭ ᱠᱟᱱᱟ? ᱩᱱᱠᱩ ᱵᱟᱢ ᱫᱮᱠᱷᱟᱣ ᱠᱚᱣᱟ, ᱫᱚᱢ ᱵᱟᱹᱱᱩᱜ ᱛᱟᱢᱟ, ᱠᱟᱨᱚᱱ ᱩᱱᱠᱩ ᱫᱚ ᱮᱴᱟᱜ ᱡᱟᱹᱛ ᱠᱟᱱᱟ ᱠᱚ, ᱟᱨ ᱩᱱᱠᱩ ᱮᱴᱟᱜ ᱡᱟᱹᱛ ᱪᱮᱛᱟᱱ ᱨᱮ ᱟᱢ ᱵᱟᱢ ᱨᱚᱲ ᱜᱮᱭᱟ᱾ ᱠᱟᱨᱚᱱ ᱪᱮᱫᱟᱜ? ᱟᱜᱟᱨ ᱫᱚᱢ ᱜᱮ ᱵᱟᱹᱱᱩᱜ ᱛᱟᱢᱟ, ᱪᱮᱫ ᱞᱟᱹᱜᱤᱫ ᱮᱢ ᱨᱚᱲᱟ? ᱟᱨᱮ, ᱫᱚᱢ ᱫᱚ ᱚᱠᱚᱭᱟᱜ ᱵᱟᱹᱱᱩᱜ ᱭᱟ? ᱫᱚᱢ ᱫᱚ ᱟᱢᱟᱜ ᱵᱟᱹᱱᱩᱜ ᱛᱟᱢᱟ, ᱟᱢᱟᱜ, ᱵᱩᱡᱷᱟᱹᱣ? ᱤᱧᱟᱹᱜ ᱫᱚ ᱫᱚᱢ ᱫᱚ ᱢᱮᱱᱟᱜ ᱜᱮᱭᱟ, ᱟᱨ ᱚᱱᱠᱟ ᱫᱚᱢ ᱩᱫᱩᱜ ᱞᱟᱹᱜᱤᱫ ᱦᱟᱡᱟᱨ ᱦᱟᱡᱟᱨᱤᱧ ᱠᱟᱹᱢᱤ ᱟᱠᱟᱫ ᱭᱟ, ᱵᱩᱡᱷᱟᱹᱣ? ᱟᱢ ᱞᱮᱠᱟ ᱩᱱᱟᱹᱜ ᱯᱚᱪᱨᱟ ᱫᱚᱧ ᱵᱟᱝ ᱠᱟᱱᱟ ᱭᱟ᱾ ᱟᱢ ᱢᱟ ᱡᱟᱦᱮᱨ ᱛᱷᱟᱱ, ᱢᱟᱹᱡᱷᱤ ᱛᱷᱟᱱ, ᱫᱷᱚᱨᱚᱢ ᱠᱚᱨᱚᱢ ᱫᱮᱣᱟ ᱥᱮᱵᱟ ᱦᱚᱲᱮᱢ ᱞᱟᱹᱴᱤᱡᱚᱜ ᱠᱟᱱ ᱭᱟ᱾ ᱟᱨ ᱥᱟᱞᱠᱷᱟᱱ ᱢᱩᱨᱢᱩ ᱩᱱᱤ ᱡᱟᱦᱮᱨ ᱛᱷᱟᱱ ᱟᱨ ᱢᱟᱹᱡᱷᱤ ᱛᱷᱟᱱ ᱮᱠᱫᱚᱢ ᱯᱩᱨᱟᱹᱯᱩᱨᱤ ᱛᱮᱭ ᱵᱚᱱᱫᱚᱭᱮᱫᱟ᱾ ᱟᱨ ᱵᱚᱱᱫᱚ ᱨᱮᱭᱟᱜ ᱠᱟᱛᱷᱟᱭ ᱢᱮᱱ ᱠᱟᱜᱼᱟ ᱡᱩᱢ ᱢᱤᱴᱤᱝ ᱨᱮ᱾ ᱢᱮᱱᱠᱷᱟᱱ ᱩᱱᱤ ᱪᱮᱛᱟᱱ ᱨᱮ ᱟᱢ ᱫᱚ ᱪᱮᱫ ᱮᱢ ᱨᱚᱲ ᱠᱟᱫᱟᱭᱟ? ᱪᱮᱫ ᱦᱚᱸ ᱢᱟ ᱵᱟᱢ ᱨᱚᱲ ᱠᱟᱜ᱾ ᱛᱚ ᱯᱚᱪᱨᱟ ᱫᱚ ᱚᱠᱚᱭ ᱠᱟᱱᱟᱭᱟ? ᱟᱨ ᱫᱚᱢ ᱫᱚ ᱚᱠᱚᱭᱟᱜ ᱵᱟᱹᱱᱩᱜ ᱛᱟᱭᱟ? ᱟᱢᱟᱜ ᱵᱟᱹᱱᱩᱜ ᱛᱟᱢᱟ, ᱵᱩᱡᱷᱟᱹᱣ? ᱛᱤᱦᱤᱧ ᱤᱧ ᱫᱚᱧ ᱵᱟᱲᱟᱭ ᱧᱟᱢ ᱠᱮᱫᱟ, ᱟᱢ ᱫᱚ ᱦᱚᱲ ᱪᱮᱫ ᱞᱮᱠᱟ ᱨᱮᱢ ᱜᱚᱡ ᱠᱚᱣᱟ, ᱦᱚᱲ ᱦᱚᱲ ᱜᱮ ᱪᱮᱫ ᱞᱮᱠᱟ ᱨᱮᱠᱚ ᱜᱚᱡᱚᱜᱼᱟ, ᱚᱱᱟ ᱠᱟᱹᱢᱤ ᱞᱟᱹᱜᱤᱫ ᱟᱢ ᱫᱚ ᱛᱩᱲ ᱯᱷᱟᱲᱮᱢ ᱞᱟᱜᱟᱣ ᱠᱟᱱᱟ᱾ ᱮᱭᱟ, ᱚᱠᱚᱭᱴᱟᱜ ᱦᱚᱲᱮ ᱜᱚᱡ ᱮᱫ ᱠᱚᱣᱟ, ᱚᱠᱚᱭᱴᱟᱜ ᱦᱚᱲᱮ ᱵᱟᱧᱪᱟᱣᱮᱫ ᱠᱚᱣᱟ, ᱚᱱᱟ ᱫᱚ ᱟᱢ ᱫᱚ ᱵᱟᱝ ᱞᱟᱹᱭ ᱦᱩᱭᱩᱜ ᱛᱟᱢᱟ, ᱵᱩᱡᱷᱟᱹᱣ? ᱫᱤᱥᱚᱢ ᱫᱩᱱᱤᱭᱟᱹ ᱨᱮᱱ ᱦᱚᱲᱟᱜ ᱦᱚᱸ ᱢᱮᱫ ᱢᱮᱱᱟᱜ ᱜᱮᱭᱟ, ᱵᱩᱡᱷᱟᱹᱣ? ᱟᱢᱟᱜ ᱠᱟᱛᱷᱟ ᱛᱮᱫᱚ ᱭᱟ ᱦᱚᱲ ᱫᱚ ᱵᱟᱠᱚ ᱯᱟᱹᱛᱭᱟᱹᱜᱼᱟ᱾ ᱩᱱᱠᱩ ᱫᱤᱥᱚᱢ ᱨᱮᱱ ᱦᱚᱲ ᱫᱚ ᱵᱟᱠᱚ ᱠᱟᱬᱟᱣᱟ ᱟᱨ ᱵᱟᱠᱚ ᱵᱟᱹᱦᱨᱟᱹᱣᱟ, ᱵᱩᱡᱷᱟᱹᱣ? ᱚᱠᱟᱴᱟᱜ ᱪᱮᱫ ᱠᱟᱱᱟ, ᱚᱠᱟᱴᱟᱜ ᱥᱟᱹᱨᱤᱭᱟ, ᱚᱱᱟ ᱫᱚ ᱩᱱᱠᱩ ᱫᱚ ᱴᱷᱤᱠ ᱜᱮᱠᱚ ᱧᱮᱞ ᱧᱟᱢ ᱮᱫᱟ᱾ ᱟᱨ ᱤᱧ ᱵᱟᱰᱟᱭᱟ, ᱵᱩᱡᱷᱟᱹᱣ, ᱤᱧ ᱪᱮᱫ ᱤᱧ ᱠᱟᱹᱢᱤᱫᱟ, ᱵᱟᱹᱧ ᱠᱟᱹᱢᱤᱫᱟ᱾ ᱟᱨ ᱤᱧᱟᱹᱜ ᱠᱟᱹᱢᱤ ᱛᱮ ᱚᱠᱚᱭ ᱠᱚᱠᱚ ᱜᱚᱡᱚᱜᱼᱟ, ᱚᱠᱚᱭ ᱠᱚᱠᱚ ᱵᱟᱧᱪᱟᱜᱼᱟ, ᱱᱚᱣᱟ ᱫᱚ ᱟᱢ ᱠᱷᱚᱱ ᱵᱟᱹᱲᱛᱤ ᱫᱚ ᱪᱚᱴ ᱨᱮᱱ ᱤᱥᱥᱚᱨ ᱵᱟᱵᱟᱭ ᱵᱟᱰᱟᱭᱟ᱾ ᱪᱮᱫᱟᱜ ᱵᱟᱝ? ᱩᱱᱠᱩ ᱢᱟᱢ ᱵᱚᱛᱚᱨ ᱠᱚ ᱠᱟᱱᱟ, ᱩᱱᱠᱩ ᱢᱟ ᱮᱴᱟᱜ ᱡᱟᱹᱛ ᱠᱟᱱᱟ ᱠᱚ, ᱚᱱᱟᱛᱮᱢ ᱵᱚᱛᱚᱨ ᱠᱚ ᱠᱟᱱᱟ᱾ ᱮᱭᱟ, ᱟᱸᱡᱚᱢ ᱠᱟᱜ ᱢᱮ, ᱱᱩᱭ ᱰᱤᱡᱮ ᱯᱷᱚᱨ ᱡᱮᱥᱟᱥ ᱫᱚ ᱵᱚᱛᱚᱨᱚᱜ ᱵᱟᱞᱟ ᱫᱚᱭ ᱵᱟᱝ ᱠᱟᱱᱟ ᱭᱟ, ᱵᱩᱡᱷᱟᱹᱣ? ᱵᱚᱛᱚᱨᱚᱜ ᱦᱚᱲ ᱫᱚᱭ ᱵᱟᱝ ᱠᱟᱱᱟ᱾ ᱟᱨ ᱰᱤᱡᱮ ᱯᱷᱚᱨ ᱡᱮᱥᱟᱥ ᱡᱮ ᱵᱚᱛᱚᱨ ᱟᱠᱚ, ᱱᱚᱣᱟ ᱫᱷᱟᱹᱨᱛᱤ ᱨᱮ ᱚᱱᱠᱟᱱ ᱢᱟᱱᱣᱟ ᱜᱮ ᱵᱟᱠᱚ ᱡᱟᱱᱟᱢ ᱠᱟᱱᱟ ᱭᱟ, ᱵᱩᱡᱷᱟᱹᱣ? ᱰᱤᱡᱮ ᱯᱷᱚᱨ ᱡᱮᱥᱟᱥ ᱡᱟᱦᱟᱸᱭ ᱡᱩᱫᱤ ᱵᱚᱛᱚᱨ ᱠᱚᱣᱟ, ᱚᱱᱠᱟᱱ ᱢᱟᱱᱣᱟ ᱱᱚᱣᱟ ᱫᱷᱟᱹᱨᱛᱤ ᱨᱮ ᱵᱟᱠᱚ ᱡᱟᱱᱟᱢ ᱠᱟᱱᱟ ᱭᱟ, ᱫᱤᱞ ᱥᱟᱞᱟᱜ ᱤᱧ ᱢᱮᱱ ᱮᱫᱟ᱾ ᱟᱫᱚ ᱛᱤᱦᱤᱧ ᱡᱟᱦᱟᱸ ᱫᱚ ᱱᱩᱭ ᱰᱤᱡᱮ ᱯᱷᱚᱨ ᱡᱮᱥᱟᱥ ᱯᱮ ᱧᱮᱞᱮ ᱠᱟᱱᱟ, ᱱᱩᱭ ᱫᱚ ᱱᱩᱱᱟᱹᱜ ᱯᱚᱪᱨᱟ ᱦᱚᱲ ᱠᱟᱱᱟᱭ᱾ ᱮᱭᱟ, ᱚᱱᱟ ᱠᱟᱛᱷᱟ ᱫᱚ ᱦᱚᱱᱛᱮ ᱠᱟᱛᱟᱢ, ᱚᱠᱚᱭᱴᱟᱜ ᱮ ᱯᱚᱪᱨᱟᱣᱟ, ᱚᱠᱚᱭᱴᱟᱜ ᱮ ᱫᱤᱞ ᱟᱹᱱᱤᱡ ᱠᱟᱱᱟ, ᱚᱱᱟ ᱫᱚ ᱫᱤᱥᱚᱢ ᱦᱚᱲ ᱠᱚ ᱵᱟᱰᱟᱭᱟ᱾ ᱟᱨ ᱚᱱᱟ ᱫᱚ ᱤᱧᱤᱧ ᱵᱟᱰᱟᱭᱟ, ᱤᱧᱤᱧ ᱵᱟᱰᱟᱭᱟ, ᱟᱢ ᱠᱷᱚᱱ ᱰᱷᱮᱨ ᱫᱚ ᱤᱧ ᱵᱟᱰᱟᱭᱟ ᱚᱠᱚᱭᱴᱟᱜ ᱮ ᱯᱚᱪᱨᱟᱣᱟ᱾ ᱯᱚᱪᱨᱟ ᱫᱚᱢ ᱟᱢ ᱠᱟᱱᱟ ᱭᱟ᱾ ᱟᱢᱟᱜ ᱫᱮᱣᱟ ᱥᱮᱣᱟ ᱪᱮᱛᱟᱱ ᱨᱮ ᱩᱱᱟᱹᱜ ᱵᱟᱹᱲᱤᱡ ᱮ ᱨᱚᱲ ᱠᱮᱫᱟ ᱥᱟᱞᱠᱷᱟᱱ ᱢᱩᱨᱢᱩ, ᱩᱱᱤ ᱪᱮᱛᱟᱱ ᱨᱮᱫᱚ ᱟᱢ ᱫᱚ ᱪᱮᱫ ᱦᱚᱸ ᱵᱟᱢ ᱨᱚᱲ ᱮᱫᱟ᱾ ᱪᱮᱫᱟᱜ? ᱩᱱᱤᱭᱟᱜ ᱠᱩᱴᱨᱟᱹ ᱛᱮᱢ ᱟᱹᱥᱩᱞᱚᱜ ᱠᱟᱱᱟ ᱵᱟᱝ? ᱩᱱᱤᱭᱟᱜ ᱥᱟᱨᱮᱡ ᱵᱟᱨᱮᱡ ᱛᱮ ᱟᱢᱟᱜ ᱞᱟᱡ ᱮᱢ ᱯᱮᱨᱮᱡ ᱮᱫ ᱛᱟᱢᱟ ᱵᱟᱝ? ᱛᱚ ᱩᱱᱤ ᱪᱮᱛᱟᱱ ᱨᱮ ᱟᱢ ᱫᱚ ᱪᱮᱫ ᱮᱢ ᱵᱷᱳᱜᱟᱭᱟ? ᱵᱷᱳᱜ ᱞᱮᱠᱷᱟᱡ ᱥᱟᱨᱮᱡ ᱵᱟᱨᱮᱡ ᱟᱨ ᱠᱩᱴᱨᱟᱹ ᱡᱚᱛᱚ ᱢᱩᱪᱟᱹᱫᱚᱜ ᱛᱟᱢ ᱫᱚ᱾ ᱛᱚ ᱯᱚᱪᱨᱟ ᱫᱚ ᱚᱠᱚᱭ ᱠᱟᱱᱟ ᱭᱟ? ᱟᱢ ᱠᱟᱱᱟᱢ ᱯᱚᱪᱨᱟ, ᱵᱩᱡᱷᱟᱹᱣ? ᱟᱨ ᱤᱧ ᱫᱚ ᱯᱩᱨᱟᱹ ᱫᱤᱞ ᱢᱮᱱᱟᱜ ᱛᱤᱧᱟᱹ ᱭᱟ, ᱫᱤᱞ ᱥᱟᱞᱟᱜ ᱤᱧ ᱢᱮᱱ ᱮᱫᱟ᱾ ᱥᱟᱞᱠᱷᱟᱱ ᱢᱩᱨᱢᱩ ᱟᱞᱮ ᱵᱤᱨᱩᱫᱽ ᱨᱮ ᱨᱚᱲ ᱞᱮᱫᱟ, ᱯᱩᱨᱟᱹ ᱨᱤᱯᱞᱟᱭ ᱤᱧ ᱮᱢ ᱠᱟᱣᱫᱮᱭᱟ᱾ ᱛᱚ ᱵᱩᱡᱷᱟᱹᱣ ᱢᱮᱭᱟ, ᱥᱟᱞᱠᱷᱟᱱ ᱢᱩᱨᱢᱩ ᱪᱮᱛᱟᱱ ᱛᱮ ᱟᱢ ᱫᱚ ᱨᱚᱲ ᱞᱟᱹᱜᱤᱫ ᱮᱢ ᱜᱟᱹᱲᱯᱩᱡ ᱵᱟᱲᱟᱭ ᱠᱟᱱᱟ, ᱢᱮᱱᱠᱷᱟᱱ ᱤᱧ ᱫᱚ ᱪᱮᱫ ᱭᱟ, ᱟᱢ ᱞᱮᱠᱟ ᱫᱚ ᱜᱟᱹᱲᱯᱩᱡ ᱯᱟᱹᱴᱤ ᱫᱚᱧ ᱵᱟᱝ ᱠᱟᱱᱟ ᱭᱟ᱾